ᱵᱟᱹᱵᱩ ᱠᱚᱲᱟ, ᱟᱞᱚ ᱯᱮ ᱚᱱᱠᱟ᱾ ᱤᱧ ᱫᱚ ᱡᱟᱦᱟᱱᱟᱜ ᱜᱮ ᱵᱟᱹᱲᱛᱤᱭᱟᱜ ᱢᱮᱱᱟᱜ ᱛᱟᱯᱮ ᱠᱷᱟᱱ ᱮᱢᱟᱹᱧ ᱯᱮ᱾ ओए, हेलो, कहाँ से आया तुम? ᱪᱮᱫ ᱮ ᱞᱟᱹᱭ ᱠᱮᱫᱟ? कहाँ से आया है? ᱟᱨᱮ, ᱪᱮᱫ ᱮ ᱞᱟᱹᱭ ᱠᱮᱫᱟ? तेरा नाम क्या है? तेरा नाम क्या है? हाँ? तुम्हारा नाम क्या है? तेरा नाम फिल्म। ओया, तेरा नाम फिल्म ᱫᱚ ᱧᱮᱞ ᱟᱠᱟᱫ? वो नहीं पूछ रहा है, तेरा नाम पूछ रहा है, तेरा नाम क्या है? तेरा नाम फिल्म ᱫᱚ ᱧᱮᱞ ᱟᱠᱟᱫ? सलमान खान हीरो ᱠᱟᱱᱟ᱾ ओ भाई, किधर जाएगा? हाँ? किधर जाएगा तुम? जहाँ भी जाएगा। अरे भाई, वो नहीं पूछ रहा है, तुम किधर जाएगा? जहाँ भी जाएगा। अरे यार, हम लोग को बात समझ में आ रहा है ना कि हिंदी समझता है, हिंदी? ᱳᱭᱟ, ᱵᱤᱱᱫᱤ ᱫᱚ ᱧᱮᱞ ᱟᱠᱟᱫ? क्या बोल रहा है बे? अरे यार, हिंदी बोल रहे हैं, हिंदी, हिंदी। ᱮ, ᱵᱤᱱᱫᱩ ᱫᱚ ᱧᱮᱞ ᱟᱠᱟᱫ ᱜᱮᱭᱟ? ᱮ ᱵᱟᱹᱵᱩ, ᱥᱟᱱᱛᱟᱲ ᱛᱮ ᱟᱨ आपसे हम लोग पूछ रहे हैं कि हिंदी समझ में आ रहा है कि नहीं? ᱟᱨ ᱪᱮᱫ ᱟᱨ ᱟᱨ? ᱭᱟ, ᱢᱮᱛᱟ ᱯᱮ ᱠᱟᱱᱟ ᱥᱟᱱᱛᱟᱲ ᱛᱮ ᱨᱚᱲ ᱯᱮ᱾ Hello, brother. Who are you? ᱦᱮᱸ, ᱛᱩᱭᱩ᱾ Who are you? ᱛᱩᱭᱩ ᱫᱚ ᱢᱮᱱᱟᱜ ᱠᱚ ᱜᱮᱭᱟ ᱟᱞᱮ ᱥᱮᱫ᱾ ᱟᱭ, ᱤᱧ ᱫᱚ ᱪᱟᱞᱟᱣ ᱦᱚᱪᱚ ᱜᱮᱭᱟ᱾ ड्रेस तुमको कहाँ से मिला? रेंजर हो गया। ᱟᱨᱚ ᱪᱮᱫ ᱠᱚ ᱞᱟᱹᱭ ᱠᱮᱫᱟ? ᱟᱠᱚᱣᱟᱜ ᱨᱚᱲ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱᱟᱜ ᱤᱧ ᱫᱚ ᱡᱟᱦᱟᱱᱟᱜ ᱜᱤᱧ ᱢᱮᱛᱟ ᱠᱚᱣᱟ, ᱡᱟᱦᱟᱸ ᱞᱮᱠᱟ ᱞᱤᱧ ᱢᱮᱛᱟ ᱠᱚᱣᱟ᱾ ᱟᱸᱡᱚᱢ ᱯᱮ, ᱡᱚᱦᱟᱨ ᱟᱯᱟ᱾ ᱟᱨ ᱡᱩᱫᱤ ᱯᱟᱹᱞᱤ ᱫᱮ ᱠᱤᱫᱤ ᱯᱟ ᱠᱩᱫᱩ ᱠᱩᱫᱩ ᱠᱩᱫᱩ᱾ ये कौन सा भाषा था रे? आंध्र प्रदेश से आया क्या? आंध्रा से आया क्या? ᱡᱚᱱᱰᱨᱟ ᱜᱮ ᱧᱮᱞᱤᱧ ᱠᱟᱱᱟ᱾ ᱟᱹᱣᱨᱤᱢ ᱛᱩᱯᱩ ᱥᱟᱯᱷᱟ᱾ अरे बहन के साला, समझ में नहीं आ रहा है तुमको क्या पूछ रहे हैं। ᱭᱟ, ᱤᱧ ᱫᱚ ᱪᱟᱞᱟᱣ᱾ अरे सुनो, ये तुमको ड्रेस किधर से मिला? ड्रेस किधर से मिला? ऐसे देखने में लग रहा है नया है साला, यहाँ पे दुमका में नया है। ᱫᱩᱢᱠᱟᱹ ᱵᱟᱡᱟᱨ ᱨᱮ ᱪᱤᱞᱤ ᱴᱷᱮᱱᱤᱧ ᱧᱟᱢ ᱵᱟᱲᱟ ᱟᱠᱟᱱᱟ᱾ अरे भाई, ये फैशन कैसा फैशन है? नहीं समझ रहा, पूछ लेते हैं ठीक से थोड़ा। ओ भाई, हम लोग तो शर्ट पैंट सब देखा फटा वाला है, ये फटा वाला तिरपाल कौन सा फैशन है? ᱞᱟᱴᱟ᱾ ᱟᱞᱮ ᱫᱚ ᱵᱤᱨ ᱫᱤᱥᱚᱢ ᱠᱟᱱᱟ, ᱞᱟᱴᱟ ᱜᱮᱭᱟ᱾ लटा गया, फटा गया, क्या क्या जो बोल रहा है, कुछ समझ में नहीं आ रहा है, क्या करेंगे इसको बे? फिरकी करेंगे इसको। ভাই, তোমার বাড়ি কোথায়? ᱵᱟᱹᱲᱤ? ᱭᱟ, ᱡᱩᱢᱤ ᱵᱟᱹᱲᱤ ᱫᱚ ᱦᱟᱱᱮ ᱟᱹᱰᱤ ᱫᱤᱱ ᱨᱤᱧ ᱟᱹᱠᱷᱨᱤᱧ ᱪᱟᱵᱟ ᱟᱠᱟᱫᱟ᱾ ᱱᱚᱣᱟ ᱪᱟᱹᱠᱨᱤ ᱠᱷᱟᱹᱛᱤᱨ ᱡᱩᱢᱤ ᱵᱟᱹᱲᱤ ᱫᱚᱧ ᱟᱹᱠᱷᱨᱤᱧ ᱪᱟᱵᱟ ᱟᱠᱟᱫᱟ᱾ अच्छा सुनो भाई, तुमको हम लोग का बात ऐसे भी समझ नहीं रहा है, इसलिए फिल्म में तो सोल्यूशन बता। ᱟᱯᱮ ᱛᱚᱵᱮ ᱚᱱᱟ ᱤᱧ ᱢᱚᱞᱚᱝ ᱵᱩᱡᱷᱟᱹᱜ ᱜᱮ ᱥᱮᱨᱮᱧ᱾ ᱟᱸᱡᱚᱢ ᱫᱟᱢ? ᱛᱷᱚᱲᱟ ᱤᱧ ᱱᱚᱰᱮᱧ ᱡᱚᱞᱚᱱᱚᱜ ᱠᱟᱱᱟ, ᱟᱠᱚ ᱠᱚ ᱢᱤᱞᱚᱱᱚᱜ ᱠᱟᱱᱟ᱾ गाने बोल फिर से। फिर से गाने बोल। ये जो मार देंगे साला। ᱟᱨ ᱢᱤᱫᱴᱟᱝ ᱥᱮᱨᱮᱧ᱾ ᱟᱨ ᱢᱤᱫᱴᱟᱝ᱾ ᱟᱭᱳ᱾ ᱤᱧ ᱫᱚ ᱱᱚᱣᱟ ᱰᱩᱢᱠᱟᱹ ᱵᱟᱡᱟᱨ ᱨᱮ ᱥᱮᱨᱮᱧ ᱥᱮᱨᱮᱧ ᱛᱮᱠᱚ ᱜᱟᱹᱲᱤ ᱞᱮᱠᱟ ᱪᱟᱵᱟ᱾ ᱟᱨ ᱪᱮᱫ ᱤᱧ ᱥᱮᱨᱮᱧᱟ? जल्दी करो, नहीं तो ये मारेंगे। चाकू निकाल, मार साले इसको। ᱟᱭᱳ, ᱪᱮᱫ ᱤᱧ ᱥᱮᱨᱮᱧᱟ ᱱᱤᱛᱚᱜ? ᱚᱵᱚᱥᱛᱷᱟ ᱫᱚ ᱚᱠᱚᱭ ᱵᱮᱱᱟᱣ ᱠᱮᱫ ᱵᱤᱱᱟ? ᱱᱚᱝᱠᱟ᱾ ᱩᱱᱤ 8, 9, 10, 11, 12 ᱵᱤᱫᱩ ᱦᱟᱲᱟᱢ᱾ ᱩᱱᱤ ᱜᱮ ᱱᱚᱣᱟ ᱰᱩᱢᱠᱟᱹ ᱵᱟᱡᱟᱨ ᱨᱮ ᱟᱹᱜᱩ ᱠᱤᱫᱤᱧ ᱛᱮ ᱡᱚᱛᱚᱭ ᱟᱲᱟᱜ ᱵᱩᱲᱩᱡ ᱠᱤᱫᱤᱧᱟ᱾ ᱴᱟᱠᱟ ᱯᱚᱭᱥᱟ ᱡᱚᱛᱚᱭ ᱤᱫᱤ ᱠᱮᱫ ᱛᱤᱧᱟ᱾ ᱢᱩᱪᱟᱹᱫ ᱨᱮ ᱱᱚᱜᱼᱚ ᱱᱚᱣᱟ ᱚᱱᱟ ᱠᱩᱰᱟᱹᱢ ᱥᱮᱫ ᱨᱤᱧ ᱧᱟᱢ ᱟᱠᱟᱫᱟ᱾ ᱱᱚᱝᱠᱟᱱᱟᱜ ᱠᱟᱪᱟ ᱫᱚ ᱚᱠᱟ ᱨᱮᱵᱤᱱ ᱧᱟᱢ ᱠᱮᱜᱼᱟ? ᱱᱚᱝᱠᱟᱱᱟᱜ ᱵᱟ, ᱱᱚᱝᱠᱟᱱᱟᱜ ᱫᱚ ᱰᱩᱢᱠᱟᱹ ᱵᱟᱡᱟᱨ ᱨᱮᱠᱚ ᱟᱹᱠᱷᱨᱤᱧᱮᱜᱼᱟ᱾ ᱟᱹᱞᱤᱧ ᱢᱟ ᱵᱟᱨ ᱰᱩᱢᱠᱟᱹ ᱵᱟᱡᱟᱨ ᱞᱤᱧ ᱫᱟᱬᱟ ᱠᱮᱜᱼᱟ, ᱱᱚᱝᱠᱟᱱᱟᱜ ᱠᱟᱪᱟ ᱢᱟ ᱵᱟᱹᱞᱤᱧ ᱧᱟᱢ ᱞᱮᱜᱼᱟ᱾ ᱚᱱᱟ ᱫᱚ ᱚᱱᱟ ᱠᱩᱰᱟᱹᱢ ᱥᱮᱫ ᱨᱮᱠᱚ ᱟᱹᱠᱷᱨᱤᱧᱮᱜᱼᱟ᱾ ᱟᱫᱚ ᱵᱤᱱ ᱠᱩᱥᱤᱭᱟᱜ ᱠᱟᱱᱟ? ᱟᱹᱰᱤ ᱡᱳᱨ ᱞᱤᱧ ᱠᱩᱥᱤᱭᱟᱜ ᱠᱟᱱᱟ᱾ ᱛᱚᱵᱮ ᱵᱚ ᱵᱚᱫᱚᱞᱟ᱾ ᱵᱚᱫᱚᱞ, ᱵᱚᱫᱚᱞ᱾ ᱵᱚᱫᱚᱞ ᱵᱚᱫᱚᱞ ᱫᱚ ᱵᱟᱝᱟ᱾ ᱟᱭ, ᱟᱭ, ᱟᱭ᱾ ᱪᱮᱫ ᱠᱤᱱ ᱞᱟᱹᱭᱟ? ᱫᱟᱫᱟ, ᱢᱤᱫ ᱠᱟᱛᱷᱟ ᱞᱤᱧ ᱠᱩᱞᱤ ᱵᱤᱱᱟ᱾ ᱨᱚᱲ ᱢᱮ᱾ ᱨᱚᱲ ᱢᱮ ᱵᱤᱴᱤ᱾ ᱟᱹᱵᱤᱱ ᱥᱟᱞᱟᱜ ᱥᱮ ᱫᱚᱢᱮ ᱥᱮᱞᱯᱷᱤ ᱩᱴᱷᱟᱹᱣ ᱥᱟᱱᱟᱭᱮᱫ ᱞᱤᱧᱟ᱾ ᱪᱮᱫ ᱥᱮᱞᱯᱷᱤ? ᱪᱮᱫ ᱠᱚ ᱥᱮᱞᱯᱷᱤ ᱥᱟᱱᱟᱭᱮᱫ ᱢᱮᱭᱟ? ᱟᱪᱪᱷᱟ ᱯᱮᱲᱟ ᱫᱟᱫᱟ, ᱦᱮᱸ? ᱥᱮᱞᱯᱷᱤ ᱫᱚ ᱵᱟᱝᱟ᱾ ᱟᱫᱚ? ᱥᱮᱞᱯᱷᱤ᱾ ᱪᱮᱫ ᱥᱤᱞᱯᱤ ᱠᱟᱱᱟ? ᱠᱟᱴ ᱨᱮᱱᱟᱜ ᱥᱮ ᱢᱮᱲᱦᱮᱫ ᱨᱮᱱᱟᱜ? ᱯᱮᱲᱟ ᱫᱟᱫᱟ, ᱯᱷᱳᱴᱳ, ᱯᱷᱳᱴᱳ ᱩᱴᱷᱟᱹᱣ ᱥᱟᱱᱟᱭᱮᱫ ᱞᱤᱧᱟ᱾ ᱯᱷᱳᱴᱳ ᱟᱹᱵᱤᱱ? ᱦᱳᱭ᱾ ᱯᱷᱳᱴᱳ ᱟᱹᱵᱤᱱ? ᱯᱷᱳᱴᱳ ᱥᱟᱱᱟᱭᱮᱫ ᱱᱚᱣᱟ ᱫᱩᱢᱠᱟᱹ ᱵᱟᱡᱟᱨ ᱥᱚᱫᱚᱨ ᱢᱚᱴᱚᱨ ᱡᱷᱟᱯᱚᱞ ᱡᱷᱟᱯᱚᱞ ᱪᱟᱵᱟᱭᱮᱱ ᱛᱮᱜᱮ ᱯᱷᱳᱴᱳ ᱥᱟᱱᱟᱭᱮᱫ᱾ ᱵᱟᱝ ᱜᱟᱱᱚᱜᱼᱟ᱾ ᱤᱧ ᱫᱚ ᱡᱟᱦᱟᱸ ᱞᱮᱠᱟ ᱛᱮᱜᱮ ᱛᱟᱲᱟᱢ ᱛᱟᱲᱟᱢ ᱛᱮᱜᱮ ᱫᱩᱢᱠᱟᱹ ᱵᱟᱡᱟᱨ ᱠᱷᱚᱱᱟᱜ ᱡᱤᱣᱤ ᱥᱤᱢᱟᱹ ᱡᱟᱱᱟᱢ ᱫᱤᱥᱚᱢ᱾ ᱤᱧ ᱞᱮᱠᱟ ᱧᱮᱞᱚᱜ ᱠᱟᱱᱟ᱾ ᱯᱩᱭᱥᱟᱹ ᱢᱟ ᱪᱟᱵᱟᱭᱮᱱ ᱛᱤᱧᱟ᱾ ᱤᱧ ᱵᱟᱵᱟᱭ ᱢᱮᱛᱟᱫᱤᱧ ᱛᱟᱦᱮᱸᱫ, ᱫᱩᱢᱠᱟᱹ ᱵᱟᱡᱟᱨ ᱨᱮ ᱠᱟᱪᱟ ᱟᱹᱜᱩ ᱛᱚᱨᱟᱭ ᱢᱮ᱾ ᱚᱱᱟ ᱠᱟᱪᱟ ᱦᱚᱸ ᱩᱛᱤ ᱥᱩᱛᱤ ᱜᱮᱠᱚ ᱫᱟᱢᱟᱜ ᱠᱟᱱᱟ᱾ ᱩᱱᱤ ᱫᱚ ᱢᱟᱹᱱᱢᱤ ᱥᱮ ᱪᱮᱫ? ᱞᱮᱠᱟᱭ ᱨᱟᱜᱮᱜᱼᱟ᱾